ᱟᱛᱮ ᱠᱟᱸᱰᱟ, ᱦᱤᱞᱟᱹᱣ ᱟᱛᱮ ᱰᱟᱸᱰᱟ, ᱦᱚᱲᱢᱚ ᱞᱤᱠᱤᱨ ᱢᱩᱱᱤ ᱫᱟᱜ ᱮᱢ ᱞᱩᱭᱟ᱾ ᱱᱚᱣᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱞᱤᱠᱤᱨ ᱢᱩᱱᱤ᱾ ᱟᱨ ᱱᱚᱣᱟ ᱨᱮ ᱠᱟᱥᱴ ᱞᱮᱠᱟᱛᱮ ᱢᱮᱱᱟᱜ ᱠᱤᱱᱟ ᱵᱤᱥᱟᱞ ᱦᱮᱢᱵᱨᱚᱢ ᱟᱨ ᱡᱚᱭᱚᱱᱛᱟ ᱢᱩᱨᱢᱩ᱾ ᱟᱨ ᱱᱚᱣᱟ ᱨᱮᱭᱟᱜ ᱥᱮᱨᱮᱧ ᱟᱲᱟᱝ ᱫᱚᱠᱤᱱ ᱮᱢ ᱠᱮᱫᱟ ᱢᱮᱦᱮᱱᱛᱟ ᱥᱚᱨᱮᱱ ᱟᱨ ᱱᱤᱢᱤᱛᱟ ᱠᱤᱥᱠᱩ᱾ ᱟᱨ ᱱᱚᱣᱟ ᱥᱮᱨᱮᱧ ᱮ ᱚᱞ ᱥᱟᱯᱲᱟᱣ ᱟᱠᱟᱫ ᱫᱚ ᱢᱮᱦᱮᱱᱛᱟ ᱥᱚᱨᱮᱱ᱾ ᱟᱨ ᱱᱚᱣᱟ ᱨᱮᱭᱟᱜ ᱢᱤᱣᱡᱤᱠ ᱮ ᱮᱢ ᱟᱠᱟᱫ ᱚᱵᱤᱱᱟᱥ ᱢᱟᱨᱟᱱᱰᱤ, ᱥᱴᱩᱰᱤᱭᱳ ᱨᱟᱭᱜᱚᱸᱡᱽ, ᱨᱟᱢᱯᱩᱨ᱾ ᱱᱚᱣᱟ ᱨᱮ ᱰᱟᱭᱨᱮᱠᱥᱚᱱ ᱮ ᱦᱟᱛᱟᱣ ᱠᱟᱫᱟ ᱵᱞᱚᱠ ᱥᱚᱨᱮᱱ᱾ ᱟᱨ ᱱᱚᱣᱟ ᱨᱮᱭᱟᱜ ᱥᱮᱨᱮᱧ ᱥᱮ ᱯᱚᱭᱥᱟ ᱠᱷᱚᱨᱪᱟᱣ ᱟᱠᱟᱫ ᱩᱱᱤ ᱠᱟᱱᱟ ᱯᱨᱚᱰᱭᱩᱥᱟᱨ ᱞᱮᱠᱟᱛᱮ ᱟᱨ ᱥᱤᱭᱟᱢ ᱮᱱᱴᱟᱨᱴᱮᱱᱢᱮᱱᱴ᱾ ᱟᱨ ᱱᱚᱣᱟ ᱵᱷᱤᱰᱤᱭᱳ ᱫᱚ ᱠᱟᱹᱴᱤᱡ ᱠᱟᱹᱴᱤᱡ ᱮᱰᱤᱴ ᱠᱟᱛᱮ ᱮ ᱵᱮᱱᱟᱣ ᱟᱠᱟᱫᱟ ᱵᱷᱩᱯᱟᱹᱱ ᱢᱩᱨᱢᱩ᱾ ᱱᱚᱣᱟ ᱨᱮᱭᱟᱜ ᱯᱨᱳᱢᱳ ᱵᱷᱤᱰᱤᱭᱳ ᱫᱚ RS entertainment YouTube channel ᱨᱮᱠᱚ ᱟᱯᱞᱳᱰ ᱠᱟᱫᱟ᱾ ᱯᱷᱩᱞ ᱵᱷᱤᱰᱤᱭᱳ ᱦᱚᱸ ᱱᱚᱣᱟ RSM entertainment YouTube channel ᱨᱮᱠᱚ ᱟᱯᱞᱳᱰᱟ᱾ ᱡᱟᱦᱟᱸᱭ ᱜᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱯᱷᱩᱞ ᱵᱷᱤᱰᱤᱭᱳ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱯᱮ ᱧᱟᱢ᱾ ᱫᱮᱞᱟ ᱛᱚᱵᱮ ᱛᱮᱥᱟᱨ ᱵᱷᱤᱰᱤᱭᱳ ᱵᱚᱱ ᱧᱮᱞ ᱠᱟᱜ ᱞᱮᱜᱮ᱾ ᱚᱠᱟ ᱱᱤᱛ ᱱᱚᱣᱟ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱵᱤᱠᱱᱤ ᱦᱚᱨᱚᱜ ᱠᱩᱲᱤ᱾ ᱟᱨ ᱱᱚᱣᱟ ᱨᱮ ᱠᱟᱥᱴ ᱞᱮᱠᱟᱛᱮ ᱢᱮᱱᱟᱭᱟ ᱯᱚᱝᱠᱚᱡᱽ ᱢᱩᱨᱢᱩ ᱟᱨ ᱨᱤᱛᱩ ᱦᱟᱸᱥᱫᱟ᱾ ᱟᱨ ᱱᱚᱣᱟ ᱵᱷᱤᱰᱤᱭᱳ ᱨᱮ ᱰᱟᱭᱨᱮᱠᱥᱚᱱ ᱞᱮᱠᱟᱛᱮ ᱛᱟᱞᱩ ᱢᱩᱨᱢᱩ᱾ ᱟᱨ ᱱᱚᱣᱟ ᱨᱮᱭᱟᱜ ᱞᱤᱴᱷᱩᱨ ᱟᱲᱟᱝ ᱥᱤᱝᱜᱟᱨ ᱞᱮᱠᱟᱛᱮ ᱠᱟᱹᱢᱤ ᱟᱠᱟᱫ ᱢᱚᱧᱡᱩᱞᱟ ᱟᱨ ᱛᱟᱞᱩ ᱢᱩᱨᱢᱩ᱾ ᱱᱚᱣᱟ ᱥᱮᱨᱮᱧ ᱫᱚᱭ ᱚᱞ ᱥᱟᱯᱲᱟᱣ ᱠᱟᱫᱟ ᱛᱟᱞᱩ ᱢᱩᱨᱢᱩ᱾ ᱱᱚᱣᱟ ᱨᱮᱭᱟᱜ ᱞᱤᱴᱷᱩᱨ ᱟᱲᱟᱝ ᱢᱤᱣᱡᱤᱠ ᱞᱮᱠᱟᱛᱮ ᱞᱩᱠᱟᱥ ᱢᱩᱨᱢᱩ ᱟᱨ ᱯᱚᱝᱠᱚᱡᱽ ᱥᱴᱩᱰᱤᱭᱳ᱾ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱢᱚᱢᱛᱟ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱨᱮᱠᱚ ᱟᱯᱞᱳᱰ ᱠᱟᱫᱟ᱾ ᱡᱟᱦᱟᱸᱭ ᱜᱮ ᱱᱚᱣᱟ ᱨᱮᱭᱟᱜ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱯᱷᱩᱞ ᱵᱷᱤᱰᱤᱭᱳ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮ ᱟᱯᱮ ᱯᱮ ᱧᱟᱢ᱾ ᱟᱨ ᱯᱷᱩᱞ ᱵᱷᱤᱰᱤᱭᱳ ᱨᱮᱭᱟᱜ ᱢᱚᱡᱟ ᱯᱮ ᱦᱟᱛᱟᱣ ᱫᱟᱲᱮᱭᱟᱜᱼᱟ᱾ ᱫᱮᱞᱟ ᱛᱚᱵᱮ ᱞᱟᱦᱟ ᱥᱮᱫ ᱵᱚᱱ ᱧᱮᱞ ᱠᱟᱜ ᱞᱮᱜᱮ᱾ ᱥᱠᱩᱞ ᱛᱮᱢ ᱪᱟᱞᱟᱜ ᱵᱤᱴᱤ, ᱪᱮᱦᱨᱟ ᱩᱫᱩᱜ ᱦᱟᱡᱟᱨ ᱞᱮᱠᱟ ᱵᱤᱴᱤᱢ ᱜᱟᱞᱟᱝ ᱥᱩᱫᱩᱜ᱾ ᱟᱢ ᱧᱮᱞᱛᱮ, ᱟᱢ ᱧᱮᱞᱛᱮ, ᱟᱢ ᱧᱮᱞᱛᱮ ᱟᱞᱮ ᱠᱚᱲᱟ ᱟᱸᱫᱩᱜ ᱢᱟᱸᱫᱩᱜ᱾ ᱚᱠᱟ ᱧᱩᱛᱩᱢ ᱱᱚᱣᱟ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱨᱮᱭᱟᱜ ᱧᱩᱛᱩᱢ ᱠᱚ ᱫᱚᱦᱚ ᱠᱟᱫᱟ ᱥᱠᱩᱞ ᱛᱮᱢ ᱪᱟᱞᱟᱜ ᱵᱤᱴᱤ, ᱪᱮᱦᱨᱟ ᱩᱫᱩᱜ ᱦᱟᱡᱟᱨ ᱞᱮᱠᱟ ᱵᱤᱴᱤᱢ ᱜᱟᱞᱟᱝ ᱥᱩᱫᱩᱜ᱾ ᱟᱢ ᱧᱮᱞᱛᱮ, ᱟᱢ ᱧᱮᱞᱛᱮ, ᱟᱢ ᱧᱮᱞᱛᱮ ᱟᱞᱮ ᱠᱚᱲᱟ ᱟᱸᱫᱩᱜ ᱢᱟᱸᱫᱩᱜ᱾ ᱟᱢ ᱧᱮᱞᱛᱮ, ᱟᱢ ᱧᱮᱞᱛᱮ ᱟᱞᱮ ᱠᱚᱲᱟ ᱟᱸᱫᱩᱜ ᱢᱟᱸᱫᱩᱜ᱾ ᱟᱨ ᱱᱚᱣᱟ ᱵᱷᱤᱰᱤᱭᱳ ᱫᱚ ᱠᱟᱹᱴᱤᱡ ᱠᱟᱹᱴᱤᱡ ᱠᱷᱟᱴᱚ ᱠᱟᱛᱮ ᱮᱰᱤᱴ ᱟᱠᱟᱫ ᱢᱮᱱᱟᱜᱼᱟ ᱨᱟᱯᱷᱤ ᱢᱟᱨᱟᱱᱰᱤ᱾ ᱟᱨ ᱱᱚᱣᱟ ᱵᱷᱤᱰᱤᱭᱳ ᱨᱮᱭᱟᱜ ᱢᱤᱭᱩᱡᱤᱠ ᱫᱚ LX studio ᱯᱟᱹᱠᱩᱲᱤᱭᱟᱹ ᱨᱮ ᱵᱮᱱᱟᱣ ᱞᱮᱫᱟ᱾ ᱟᱨ ᱱᱚᱣᱟ ᱵᱷᱤᱰᱤᱭᱳ ᱨᱮ ᱯᱨᱚᱰᱭᱩᱥᱟᱨ ᱫᱚ ᱠᱟᱱᱟ ᱜᱚᱱᱮᱥ ᱦᱟᱸᱥᱫᱟ᱾ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱢᱟᱨᱟᱝ ᱵᱤᱴᱤ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱟᱯᱞᱳᱰ ᱟᱠᱟᱫᱟ᱾ ᱥᱠᱩᱞ ᱛᱮᱢ ᱪᱟᱞᱟᱜ ᱵᱤᱴᱤ, ᱪᱮᱦᱨᱟ ᱩᱫᱩᱜ ᱦᱟᱡᱟᱨ ᱞᱮᱠᱟ ᱵᱤᱴᱤᱢ ᱜᱟᱞᱟᱝ ᱥᱩᱫᱩᱜ᱾ ᱟᱢ ᱧᱮᱞᱛᱮ, ᱟᱢ ᱧᱮᱞᱛᱮ, ᱟᱢ ᱧᱮᱞᱛᱮ ᱟᱞᱮ ᱠᱚᱲᱟ ᱟᱸᱫᱩᱜ ᱢᱟᱸᱫᱩᱜ᱾ ᱟᱢ ᱧᱮᱞᱛᱮ, ᱟᱢ ᱧᱮᱞᱛᱮ ᱟᱞᱮ ᱠᱚᱲᱟ ᱟᱸᱫᱩᱜ ᱢᱟᱸᱫᱩᱜ᱾